ᱢᱩᱨᱩᱢ ᱰᱷᱚᱰᱟ ᱨᱮ ᱛᱷᱟᱹᱞᱤᱭᱮᱱᱟᱭ ᱦᱟᱹᱛᱤ ᱦᱚᱯᱚᱱ᱾ ᱢᱩᱨᱩᱢ ᱠᱷᱟᱫᱟᱱ ᱨᱮ ᱛᱷᱟᱹᱞᱤᱭᱮᱱᱟᱭ 2.5 ᱥᱮᱨᱢᱟ ᱨᱤᱱᱤᱡ ᱦᱟᱹᱛᱤ ᱦᱚᱯᱚᱱ᱾ 10 ᱜᱷᱚᱱᱴᱟ ᱯᱚᱨᱤᱥᱨᱚᱢ ᱛᱟᱭᱚᱢ ᱢᱩᱨᱩᱢ ᱠᱷᱟᱫᱟᱱ ᱠᱷᱚᱱ ᱠᱚ ᱚᱰᱚᱠ ᱠᱮᱫᱮᱭᱟ 2.5 ᱥᱮᱨᱢᱟ ᱨᱤᱱᱤᱡ ᱦᱟᱹᱛᱤ ᱦᱚᱯᱚᱱ᱾ ᱜᱷᱚᱴᱚᱱ ᱠᱷᱚᱱ ᱵᱟᱲᱟᱭ ᱟᱠᱟᱱᱟ ᱡᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱴᱚᱴᱷᱟ ᱨᱮᱱᱟᱝ ᱯᱚᱠᱠᱟ ᱢᱩᱱᱰᱟᱹ ᱵᱤᱨ ᱮᱨᱤᱭᱟ ᱨᱮ ᱢᱚᱨᱚᱢ ᱠᱷᱟᱫᱟᱱ ᱢᱮᱱᱟᱜᱼᱟ, ᱡᱟᱦᱟᱸ ᱨᱮᱫᱚ ᱢᱟᱨᱟᱝ ᱢᱟᱨᱟᱝ ᱰᱷᱚᱰᱟ ᱠᱚ ᱢᱮᱱᱟᱜᱼᱟ᱾ ᱟᱨ ᱠᱚᱨᱚᱧᱡᱤᱭᱟᱹ ᱴᱚᱴᱷᱟ ᱨᱮᱜᱮ 26 ᱜᱚᱴᱟᱝ, ᱵᱟᱝᱢᱟ 26ᱴᱤ ᱦᱟᱹᱛᱤ ᱠᱚ ᱫᱟᱬᱟᱱ ᱠᱟᱱ ᱛᱟᱦᱮᱸᱫ᱾ ᱟᱨ ᱚᱱᱟ ᱯᱚᱠᱟ ᱢᱩᱱᱰᱟᱹ ᱢᱚᱨᱚᱢ ᱠᱷᱟᱫᱟᱱ ᱮᱨᱤᱭᱟ ᱥᱮᱫ ᱛᱮᱠᱚ ᱥᱮᱱᱚᱜ ᱠᱟᱱ ᱵᱤᱫᱟᱹᱞ ᱨᱮ 2.5 ᱥᱮᱨᱢᱟ ᱨᱤᱱᱤᱡ ᱜᱤᱫᱽᱨᱟᱹ ᱦᱟᱹᱛᱤ ᱚᱱᱟ 15-18 ᱯᱷᱩᱴ ᱢᱚᱨᱚᱢ ᱠᱷᱟᱫᱟᱱ ᱨᱮ ᱧᱩᱨ ᱞᱮᱱᱟᱭ᱾ ᱚᱱᱟ ᱠᱷᱚᱵᱚᱨ ᱵᱟᱰᱟᱭ ᱛᱟᱭᱚᱢ ᱚᱸᱰᱮ ᱯᱷᱚᱨᱮᱥᱴ ᱰᱤᱯᱟᱨᱴᱢᱮᱱᱴ ᱦᱚᱲ ᱠᱚ ᱥᱮᱴᱮᱨ ᱞᱮᱱᱟ᱾ ᱟᱨ ᱫᱤᱱ ᱵᱮᱲᱟ ᱡᱮᱛᱮ ᱵᱮᱲᱮ ᱚᱱᱟ ᱢᱩᱨᱩᱢ ᱠᱷᱟᱫᱟᱱ ᱛᱮᱠᱚ ᱥᱮᱴᱮᱨ ᱞᱮᱱᱟ, ᱤᱱ ᱵᱮᱲᱟ ᱚᱱᱟ ᱥᱩᱨ ᱨᱮ ᱦᱟᱹᱛᱤ ᱮᱸᱜᱟᱛ ᱛᱮᱫ ᱟᱨ ᱟᱭᱢᱟ ᱜᱟᱱ ᱦᱟᱹᱛᱤ ᱠᱚ ᱛᱟᱦᱮᱸ ᱠᱟᱱᱛᱮ ᱩᱱᱤ ᱵᱟᱧᱪᱟᱣ ᱞᱟᱹᱜᱤᱫ ᱪᱮ ᱚᱱᱟ ᱰᱷᱚᱰᱟ ᱠᱷᱚᱱ ᱚᱰᱚᱠ ᱞᱟᱹᱜᱤᱫ ᱠᱚ ᱰᱤᱨᱤ ᱞᱮᱫᱼᱟ᱾ ᱪᱤᱠᱟᱹᱛᱮ ᱩᱱᱠᱩ ᱦᱟᱹᱛᱤ ᱵᱚᱛᱚᱨ ᱛᱮ ᱚᱱᱟ ᱥᱩᱨ ᱛᱮ ᱵᱟᱝ ᱠᱚ ᱥᱮᱱ ᱫᱟᱲᱮᱭᱟᱜ ᱠᱟᱱ ᱛᱟᱦᱮᱸᱫ᱾ ᱚᱱᱟ ᱛᱟᱭᱚᱢ ᱩᱱᱠᱩ ᱦᱟᱹᱛᱤ ᱠᱚ ᱪᱮ ᱮᱸᱜᱟᱛ ᱛᱮᱫ ᱠᱚ ᱚᱱᱟ ᱴᱷᱟᱶ ᱠᱷᱚᱱ ᱞᱟᱜᱟ ᱥᱟᱦᱟ ᱛᱟᱭᱚᱢ ᱩᱱᱤ ᱦᱟᱹᱛᱤ ᱦᱚᱯᱚᱱ ᱚᱱᱟ ᱰᱷᱚᱰᱟ ᱠᱷᱚᱱ ᱚᱰᱚᱠ ᱞᱟᱹᱜᱤᱫ ᱠᱚ ᱠᱩᱨᱩᱢᱩᱴᱩ ᱞᱮᱫᱼᱟ᱾ ᱦᱟᱹᱛᱤ ᱦᱚᱯᱚᱱ ᱚᱰᱚᱠ ᱞᱟᱹᱜᱤᱫ ᱚᱱᱟ ᱴᱷᱟᱶ ᱛᱮ ᱵᱟᱨᱭᱟ ᱡᱮᱥᱤᱵᱤ, ᱢᱤᱫᱴᱟᱝ ᱦᱟᱭᱰᱨᱟ ᱟᱨ ᱴᱨᱟᱠᱴᱚᱨ ᱠᱚ ᱟᱹᱜᱩ ᱞᱮᱫᱼᱟ᱾ ᱟᱨ ᱚᱱᱟ ᱡᱮᱥᱤᱵᱤ ᱟᱨ ᱦᱟᱭᱰᱨᱟ ᱛᱮᱜᱮ ᱛᱚᱞ ᱠᱟᱛᱮᱫ ᱚᱸᱰᱮ ᱠᱷᱚᱱ ᱠᱚ ᱚᱰᱚᱠ ᱟᱹᱜᱩ ᱞᱮᱫᱮᱭᱟ᱾ ᱩᱱᱤ ᱦᱟᱹᱛᱤ ᱦᱚᱯᱚᱱ ᱟᱹᱣᱨᱤ ᱚᱰᱚᱠ ᱵᱷᱳᱨ ᱟᱡ ᱪᱮᱛᱟᱱ ᱛᱮ ᱫᱟᱜ ᱦᱚᱸᱠᱚ ᱥᱯᱨᱮ ᱞᱮᱫ ᱛᱟᱦᱮᱸᱫ᱾ ᱦᱟᱹᱛᱤ ᱦᱚᱯᱚᱱ ᱚᱱᱟ ᱢᱩᱨᱩᱢ ᱠᱷᱟᱫᱟᱱ ᱠᱷᱚᱱ ᱚᱰᱚᱠ ᱛᱟᱭᱚᱢ ᱩᱱᱤ ᱠᱮ ᱛᱤᱠᱪᱷᱟᱹ ᱞᱟᱹᱜᱤᱫ ᱚᱱᱟ ᱴᱷᱟᱶ ᱛᱮ ᱰᱟᱠᱛᱚᱨ ᱦᱚᱸᱠᱚ ᱥᱮᱴᱮᱨ ᱞᱮᱱᱟ᱾ ᱦᱟᱹᱛᱤ ᱦᱚᱯᱚᱱ ᱚᱰᱚᱠ ᱛᱟᱭᱚᱢ ᱱᱤᱛᱚᱜ ᱟᱡᱟᱜ ᱛᱤᱠᱪᱷᱟᱹ ᱡᱳᱨᱥᱳᱨ ᱪᱟᱹᱞᱩ ᱟᱠᱟᱱᱟ ᱢᱮᱱᱛᱮ ᱯᱷᱚᱨᱮᱥᱴ ᱰᱤᱯᱟᱨᱴᱢᱮᱱᱴ ᱯᱟᱦᱴᱟ ᱠᱷᱚᱱ ᱠᱚ ᱞᱟᱹᱭ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ଲୋକ ଗୁଡ଼ା ଦେଖିଲେ ଚାରିଧାରେ ବୁଲିଲା, ଆଉ କ'ଣ। ଏବେ ଭଲ ଅଛି, ଏବେ ବଢ଼ିଆ ଯିବ। ଇସ୍, ହଲୁଛି, ବହୁତ ଜୋର ହଲୁଛି। ଜେସିବି ବାଲାର ରିସ୍କ ଅଛି ନା, ଏଇ କ୍ରେନ୍ ବାଲାର। ଆଉ ଭଲସେ ଯିବ ବୋଲେ ସେ କେତେ କଣ୍ଟ୍ରୋଲ କରିକି ନଉଛି। ଏବେ ମାନେ ଠିକ୍ ସେ ଅଛି, ହାତରେ ମାନେ ଠିକ୍ ରହିଯାଇଛି, ତା ମାନେ ପଡ଼ିବନି ସେ। ଖାପିରେ ରହିଛି। ହଁ। ସେପଟେ ଯାଇକି ଉଠ, ସେପଟେ ଯାଇକି ଉଠ, ସେପଟେ ଭଲ ଉଠ, ଯା। Down, down, down. କୋଉ ଗୋଡ଼ଟା ଭାଙ୍ଗିଛି? ଏ ପଛକା ଦୁଇଟା ଯାକ। ଦୁଇଟା ଯାକ? ରିକଭରି ହବ? ଏଇଟା ବେଶୀ ଡ୍ୟାମେଜ୍ ହେଇଛି, ଏଇଟା। ହଁ।